ᱥᱟᱱᱟᱢ ᱠᱚᱜᱮ ᱡᱚᱦᱟᱨ᱾ ᱛᱮᱦᱮᱧ ᱦᱚᱨ ᱥᱮᱨᱮᱧ ᱯᱩᱛᱷᱤ ᱠᱷᱚᱱ ᱵᱷᱟᱸᱰᱟᱱ ᱵᱤᱱᱛᱤ ᱵᱚᱱ ᱧᱮᱞᱟ᱾ ᱱᱚᱣᱟ ᱦᱚᱨ ᱥᱮᱨᱮᱧ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱫᱮᱞᱟ ᱮᱱᱠᱷᱟᱱ ᱱᱚᱣᱟ ᱵᱷᱟᱸᱰᱟᱱ ᱵᱤᱱᱛᱤ ᱨᱮᱱᱟᱜ ᱛᱮᱦᱮᱧ ᱵᱟᱨᱭᱟ ᱥᱮᱨᱮᱧ ᱵᱚᱱ ᱧᱮᱞᱟ᱾ ᱱᱚᱣᱟ ᱨᱮ ᱚᱞ ᱟᱠᱟᱱᱟ, ᱯᱤᱞᱪᱩ ᱦᱟᱲᱟᱢ ᱯᱤᱞᱪᱩ ᱵᱩᱰᱷᱤ ᱠᱤᱱ ᱜᱚᱡ ᱢᱤᱫ ᱞᱮᱱᱟ᱾ ᱩᱱ ᱡᱚᱦᱚᱜ ᱨᱮᱭᱟᱜ ᱠᱟᱛᱷᱟ, ᱨᱟᱦᱟ ᱨᱟᱜ ᱵᱤᱱᱛᱤ᱾ ᱮᱛᱚᱦᱚᱵ ᱠᱷᱚᱫ ᱨᱮ ᱚᱞ ᱟᱠᱟᱱᱟ, ᱱᱟᱹᱜᱤᱧ ᱦᱟᱯᱲᱟᱢ ᱯᱩᱨᱩᱫᱷᱩᱞ ᱠᱤᱱ, ᱡᱩᱜᱮ ᱡᱩᱜᱽ ᱨᱤᱱ ᱯᱩᱨᱩᱫᱷᱩᱞ ᱠᱤᱱ, ᱦᱚᱲᱢᱚ ᱫᱚᱠᱤᱱ ᱵᱟᱹᱜᱤᱭᱟᱫᱼᱟ ᱦᱚ᱾ ᱡᱤᱣᱤ ᱫᱚ ᱛᱟᱹᱠᱤᱱ ᱱᱚᱴᱟᱝ ᱟᱹᱠᱤᱱ, ᱡᱤᱣᱤ ᱫᱚ ᱛᱟᱹᱠᱤᱱ ᱱᱩᱰᱟᱹᱣ ᱟᱹᱠᱤᱱ, ᱛᱚᱠᱟ ᱨᱮᱠᱤᱱ ᱱᱟᱵᱚᱜ ᱥᱟᱵᱚᱜ ᱦᱚ᱾ ᱥᱮᱨᱢᱟ ᱥᱟᱱᱟᱢ ᱵᱚᱸᱜᱟ ᱫᱤᱥᱚᱢ, ᱨᱟᱹᱥᱠᱟᱹ ᱥᱟᱱᱟᱢ ᱵᱚᱸᱜᱟ ᱫᱤᱥᱚᱢ, ᱭᱚᱱᱟ ᱛᱟᱞᱟ ᱢᱟᱨᱟᱝ ᱵᱩᱨᱩ ᱦᱚ᱾ ᱢᱮᱫ ᱫᱚ ᱱᱚᱝᱠᱟ ᱵᱟᱝᱜᱮ ᱧᱮᱞ ᱠᱮ, ᱢᱚᱪᱟ ᱱᱚᱝᱠᱟ ᱵᱟᱝᱜᱮ ᱞᱟᱹᱭ ᱠᱮ, ᱱᱚᱝᱠᱟ ᱪᱮᱦᱨᱟ ᱥᱟᱢᱟᱝ ᱨᱮᱢᱟ ᱦᱚ᱾ ᱱᱩᱰᱟᱹᱣ ᱱᱩᱰᱟᱹᱣ ᱡᱤᱣᱤ ᱠᱤᱱ ᱱᱩᱰᱟᱹᱣ, ᱱᱚᱴᱟᱝ ᱱᱚᱴᱟᱝ ᱡᱤᱣᱤ ᱠᱤᱱ ᱱᱚᱴᱟᱝ, ᱢᱟᱨᱟᱝ ᱵᱩᱨᱩ ᱱᱩᱰᱟᱹᱣ ᱛᱤᱭᱩᱜ ᱦᱚ᱾ ᱛᱤᱭᱩᱜ ᱛᱤᱭᱩᱜ ᱱᱟᱵᱚᱜ ᱫᱚᱠᱤᱱ, ᱥᱮᱴᱮᱨ ᱥᱮᱴᱮᱨ ᱱᱟᱵᱚᱜ ᱫᱚᱠᱤᱱ, ᱱᱟᱵᱚᱜ ᱱᱟᱵᱚᱜ ᱵᱟᱹᱠᱤᱱ ᱫᱟᱲᱮ ᱦᱚ᱾ ᱛᱚᱠᱚᱭ ᱜᱮᱫᱚ ᱡᱤᱣᱤ ᱥᱤᱨᱡᱟᱹᱣ, ᱛᱚᱠᱚᱭ ᱜᱮᱫᱚ ᱡᱤᱣᱤ ᱥᱮᱯᱮᱧ, ᱡᱤᱣᱤ ᱠᱤᱱ ᱩᱱᱤ ᱜᱮᱠᱤᱱ ᱱᱮᱦᱚᱨ ᱦᱚ᱾ ᱢᱟᱨᱟᱝ ᱵᱩᱨᱩᱭ ᱵᱩᱜᱤᱭᱟᱹᱠᱤᱱ, ᱢᱟᱨᱟᱝ ᱵᱩᱨᱩᱭ ᱞᱟᱹᱭᱟᱠᱤᱱ ᱫᱚ, ᱡᱤᱣᱤ ᱠᱤᱱ ᱨᱚᱲ ᱠᱤᱱ ᱱᱟᱡᱚᱢ ᱠᱮᱫᱟ ᱦᱚ᱾ ᱱᱚᱰᱮ ᱞᱟᱛᱟᱨ ᱨᱮ ᱚᱞ ᱟᱠᱟᱱᱟ, ᱵᱚᱸᱜᱟ ᱫᱤᱥᱚᱢ ᱱᱚᱝᱠᱟ ᱵᱩᱜᱤᱭᱟ ᱫᱚ ᱱᱚᱣᱟ ᱢᱚᱪᱟᱛᱮ ᱵᱟᱝ ᱞᱟᱹᱭ ᱠᱚᱜᱼᱟ, ᱢᱮᱫ ᱛᱮ ᱵᱟᱝ ᱧᱮᱞ ᱠᱚᱜᱼᱟ᱾ ᱱᱤᱭᱟᱹ ᱛᱟᱭᱚᱢ ᱟᱨ ᱢᱤᱫᱴᱟᱝ ᱥᱮᱨᱮᱧ ᱵᱚᱱ ᱧᱮᱞᱟ᱾ ᱪᱟᱸᱫᱚ ᱵᱚᱸᱜᱟ ᱨᱮᱱᱟᱝ ᱨᱚᱲ ᱯᱤᱞᱪᱩ ᱦᱟᱲᱟᱢ ᱯᱤᱞᱪᱩ ᱵᱩᱰᱷᱤ ᱠᱤᱱᱟᱜ ᱡᱤᱣᱤ ᱠᱤᱱ ᱱᱚᱝᱠᱟ ᱠᱤᱱ ᱟᱸᱡᱚᱢ ᱠᱮᱜᱼᱟ᱾ ᱦᱚᱲᱢᱚ ᱟᱛᱮ ᱡᱤᱣᱤ ᱫᱚᱭ ᱱᱟᱬᱜᱚᱭ, ᱦᱚᱲᱢᱚ ᱵᱟᱝᱛᱮ ᱡᱤᱣᱤ ᱫᱚ ᱨᱟᱠᱟᱵ, ᱡᱤᱣᱤ ᱫᱚ ᱱᱚᱝᱠᱟ ᱱᱟᱹᱪᱩᱨ ᱵᱤᱦᱩᱨ ᱦᱚ᱾ ᱡᱤᱣᱤ ᱫᱚ ᱱᱟᱬᱜᱚᱱ ᱵᱩᱫᱟᱹ ᱛᱟᱞᱟᱜ, ᱡᱤᱣᱤ ᱫᱚ ᱨᱟᱠᱟᱵ ᱵᱚᱸᱜᱟ ᱛᱟᱞᱟᱜ, ᱡᱤᱣᱤ ᱫᱚ ᱱᱚᱝᱠᱟ ᱱᱟᱣᱟ ᱱᱟᱣᱟ ᱦᱚ᱾ ᱱᱩᱢᱩᱞ ᱢᱟᱭᱟ ᱥᱟᱹᱛᱤᱧ ᱫᱟᱜ ᱨᱮ, ᱦᱚᱯᱚᱱ ᱢᱟᱭᱟ ᱥᱟᱹᱨᱤ ᱫᱟᱜ ᱨᱮ ᱦᱚᱯᱚᱱ ᱠᱚᱠᱚ ᱱᱩᱢᱮ ᱨᱟᱠᱟᱵ ᱦᱚ᱾ ᱱᱩᱢᱩᱞ ᱱᱤᱧᱤᱧ ᱥᱩᱛᱩᱜ ᱨᱟᱠᱟᱵ, ᱱᱩᱢᱩᱞ ᱱᱤᱧᱤᱧ ᱜᱟᱛᱮ ᱨᱟᱠᱟᱵ, ᱵᱚᱸᱜᱟ ᱞᱮᱠᱟᱧ ᱥᱮᱯᱮᱧ ᱫᱚᱦᱚᱭ ᱦᱚ᱾ ᱠᱩᱥᱤᱭᱟᱹᱧ ᱠᱚ ᱱᱤᱧ ᱫᱩᱧ ᱠᱩᱥᱤ, ᱨᱟᱹᱥᱠᱟᱹ ᱦᱟᱹᱧ ᱠᱚ ᱱᱤᱧ ᱫᱩᱧ ᱨᱟᱹᱥᱠᱟᱹ, ᱱᱟᱹᱵᱤᱱ ᱨᱮᱭᱟᱝ ᱨᱟᱹᱥᱠᱟᱹᱭ ᱪᱟᱯᱮᱭᱤᱧ ᱦᱚ᱾ ᱠᱩᱥᱤ ᱡᱟᱹᱱᱤ ᱡᱤᱣᱤ ᱫᱩᱧ ᱫᱚᱦᱚᱭ, ᱨᱟᱹᱥᱠᱟᱹ ᱡᱟᱹᱱᱤ ᱴᱷᱟᱶ ᱫᱩᱧ ᱱᱚᱢᱚᱜ, ᱱᱟᱹᱵᱤᱱ ᱫᱚᱨᱤᱧ ᱥᱮᱯᱮᱧ ᱠᱟᱹᱵᱤᱱ ᱦᱚ᱾ ᱡᱤᱣᱤ ᱠᱤᱱ ᱛᱤᱧ ᱫᱩ ᱨᱩᱣᱟᱹᱲ ᱵᱤᱱ, ᱡᱤᱣᱤ ᱠᱤᱱ ᱛᱤᱧ ᱫᱩ ᱪᱷᱟᱹᱯᱤᱞ ᱵᱤᱱ, ᱛᱟᱭᱚᱢ ᱢᱟᱲᱟᱝ ᱡᱤᱣᱤ ᱫᱚ ᱱᱚᱝᱠᱟ ᱦᱚ᱾ ᱦᱚᱯᱚᱱ ᱠᱚᱠᱚ ᱱᱟᱡᱚᱢ ᱫᱚᱦᱚᱭ, ᱦᱚᱯᱚᱱ ᱠᱚᱠᱚ ᱯᱟᱸᱡᱟ ᱫᱚᱦᱚᱭ, ᱡᱮᱜᱮ ᱡᱚᱛᱚ ᱤᱧ ᱫᱚᱦᱚ ᱠᱟᱠᱚ ᱦᱚ᱾ ᱱᱚᱣᱟ ᱞᱟᱛᱟᱨ ᱨᱮ ᱚᱞ ᱟᱠᱟᱱᱟ, ᱱᱩᱢᱩᱞ ᱡᱤᱣᱤ ᱵᱚᱸᱜᱟ ᱛᱟᱞᱟ, ᱵᱚᱸᱜᱟ ᱠᱚ ᱥᱟᱶ ᱵᱚᱸᱜᱟ ᱞᱮᱠᱟ ᱛᱟᱦᱮᱱᱟ, ᱜᱟᱛᱮ ᱜᱟᱛᱮ ᱠᱟᱛᱮ ᱡᱚᱛᱚ ᱫᱩᱠ ᱵᱷᱤᱜᱤᱱ ᱫᱟᱨᱟᱢ ᱠᱟᱛᱮ ᱫᱚᱦᱚ, ᱪᱷᱟᱹᱯᱤᱞ ᱞᱟᱹᱭ ᱯᱟᱥᱱᱟᱣ᱾ ᱱᱚᱜᱼᱚ ᱱᱚᱝᱠᱟ ᱱᱚᱣᱟ ᱦᱚᱨ ᱥᱮᱨᱮᱧ ᱯᱩᱛᱷᱤ ᱨᱮᱱᱟᱜ ᱵᱷᱟᱸᱰᱟᱱ ᱵᱤᱱᱛᱤ ᱠᱷᱚᱱ ᱛᱮᱦᱮᱧ ᱵᱟᱨᱭᱟ ᱥᱮᱨᱮᱧᱤᱧ ᱯᱟᱲᱦᱟᱣ ᱟᱸᱡᱚᱢᱟᱫ ᱵᱚᱱᱟ᱾ ᱱᱤᱭᱟᱹ ᱛᱟᱭᱚᱢ ᱟᱨᱦᱚᱸ ᱚᱠᱟ ᱠᱚ ᱢᱮᱱᱟᱜᱼᱟ, ᱚᱱᱟ ᱠᱚᱦᱚᱸ ᱵᱚᱱ ᱧᱮᱞᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱞᱟᱭᱤᱠ ᱟᱜ ᱛᱟᱵᱚᱱ ᱯᱮᱜᱮ ᱵᱟᱲᱮ, ᱪᱮᱫᱟᱜ ᱥᱮ 100 ᱡᱚᱱ ᱜᱟᱱ ᱯᱮ ᱧᱮᱞᱮᱫ ᱨᱮᱦᱚᱸ ᱚᱱᱟᱨᱮ 10 ᱡᱚᱱ ᱜᱟᱱᱟᱜ ᱞᱟᱭᱤᱠ ᱦᱚᱸ ᱵᱟᱝ ᱦᱤᱡᱩᱜ ᱠᱟᱱᱟ᱾ ᱟᱨ ᱧᱮᱞ ᱥᱟᱶᱛᱮ ᱥᱮᱭᱟᱨ ᱠᱟᱜ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾